ᱜᱚᱢᱠᱮ, ᱛᱮᱦᱮᱧ ᱪᱮᱫ ᱯᱚᱨᱤᱥᱛᱷᱤᱛᱤ ᱯᱟᱲᱟᱣᱮᱱ ᱛᱮ ᱛᱮᱦᱮᱧ ᱱᱚᱣᱟ ᱨᱟᱥᱛᱟ ᱨᱮ ᱟᱬᱜᱚ ᱦᱩᱭᱱᱟ ᱥᱮ ᱨᱟᱥᱛᱟ ᱡᱟᱢ ᱦᱩᱭᱱᱟ, ᱪᱮᱫ ᱠᱟᱨᱚᱱ ᱛᱮ? ᱵᱟᱨᱱᱯᱩᱨ ᱨᱮᱭᱟᱜ ᱵᱷᱟᱨᱚᱛᱤ ᱵᱷᱚᱵᱚᱱ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱢᱤᱫᱴᱟᱝ ᱥᱚᱵᱷᱟ ᱦᱩᱭᱩᱜ ᱛᱟᱦᱮᱸ ᱠᱟᱱᱟ, ᱥᱚᱢᱟᱡᱽ ᱥᱩᱫᱷᱟᱹᱨ ᱨᱮᱭᱟᱜ ᱥᱚᱵᱷᱟ᱾ 8 ᱱᱚᱵᱷᱮᱢᱵᱚᱨ ᱨᱟᱸᱪᱤ ᱪᱟᱞᱳ ᱥᱟᱨᱱᱟ ᱫᱷᱚᱨᱚᱢ ᱡᱚᱱ ᱥᱚᱵᱷᱟ ᱞᱟᱹᱜᱤᱫ᱾ ᱢᱮᱱᱠᱷᱟᱱ ᱛᱤᱱᱟᱹᱜ ᱜᱟᱱ ᱵᱩᱞ ᱢᱟᱛᱟᱞ, ᱮᱱᱴᱤ ᱥᱳᱥᱟᱞ, ᱟᱥᱟᱢᱟᱡᱤᱠ ᱛᱚᱛᱛᱚ ᱠᱚ ᱚᱸᱰᱮ ᱠᱚ ᱜᱷᱮᱨᱟᱣ ᱮᱥᱮᱫ ᱠᱮᱜᱼᱟ, ᱟᱨ ᱚᱱᱟ ᱠᱟᱨᱚᱱ ᱛᱮ ᱥᱚᱵᱷᱟ ᱵᱟᱝ ᱦᱩᱭ ᱫᱟᱲᱮᱭᱟᱫᱼᱟ᱾ ᱟᱫᱚ ᱚᱱᱟ ᱵᱤᱨᱳᱫᱷ ᱨᱮᱜᱮ, ᱵᱤᱨᱳᱫᱷ ᱯᱨᱚᱫᱚᱨᱥᱚᱱ ᱞᱮᱠᱟᱛᱮ ᱱᱚᱜᱼᱚᱭ ᱱᱚᱰᱮ ᱨᱳᱰ ᱡᱟᱢ ᱦᱩᱭ ᱟᱠᱟᱱᱟ᱾ ᱟᱫᱚ ᱯᱩᱞᱤᱥ ᱯᱨᱚᱥᱟᱥᱚᱱ ᱠᱚ ᱥᱟᱞᱟᱜ ᱜᱟᱞᱢᱟᱨᱟᱣ ᱱᱤᱛ ᱦᱩᱭ ᱟᱠᱟᱱᱟ, ᱩᱱᱠᱩᱣᱟᱜ ᱦᱚᱸ ᱫᱳᱥ ᱠᱟᱱᱟ᱾ ᱟᱨ ᱱᱚᱣᱟ ᱛᱟᱭᱚᱢ ᱨᱮ ᱴᱤᱮᱢᱥᱤ ᱯᱟᱨᱴᱤ ᱦᱚᱸ ᱢᱮᱱᱟᱭᱟ, ᱠᱟᱨᱚᱱ ᱴᱤᱮᱢᱥᱤ ᱯᱟᱨᱴᱤ ᱟᱨ ᱛᱤᱱᱟᱹᱜ ᱜᱟᱱ ᱢᱟᱹᱡᱷᱤ ᱯᱟᱨᱜᱟᱱᱟ ᱧᱩᱛᱩᱢ ᱛᱮ ᱟᱹᱫᱤᱵᱟᱹᱥᱤ ᱥᱚᱢᱟᱡᱽ ᱨᱮ ᱥᱩᱫᱷᱟᱹᱨ ᱠᱟᱹᱢᱤ ᱵᱟᱠᱚ ᱦᱩᱭ ᱦᱚᱪᱚᱣᱟᱜ ᱠᱟᱱᱟ, ᱚᱱᱠᱟᱱ ᱠᱚ ᱵᱤᱨᱳᱫᱷ ᱞᱟᱜᱼᱟ᱾ ᱟᱫᱚ ᱱᱚᱣᱟ ᱵᱤᱨᱳᱫᱷ ᱫᱚ ᱰᱷᱮᱨ ᱫᱤᱱ ᱵᱟᱭ ᱪᱟᱞᱟᱜᱼᱟ᱾ ᱟᱫᱚ ᱛᱮᱦᱮᱧ ᱱᱚᱣᱟ ᱵᱤᱨᱳᱫᱷ ᱱᱤᱛ ᱪᱟᱠᱟ ᱡᱟᱢ ᱟᱠᱟᱨ ᱛᱮ ᱦᱩᱭ ᱟᱠᱟᱱᱟ, ᱞᱮᱠᱤᱱ ᱱᱤᱛ ᱫᱚ ᱦᱚᱲ ᱟᱞᱚ ᱠᱚ ᱚᱥᱩᱵᱤᱫᱷᱟᱜ ᱢᱟ, ᱚᱱᱟᱛᱮ ᱱᱚᱣᱟ ᱫᱚ ᱵᱮᱨᱮᱫᱮᱜᱼᱟ᱾ ᱟᱨ ᱱᱚᱜᱼᱚ ᱱᱚᱣᱟ ᱴᱟᱺᱰᱤ ᱨᱮ ᱡᱟᱣᱨᱟ ᱠᱟᱛᱮ ᱢᱤᱴᱤᱝ ᱫᱚᱞᱮ ᱦᱩᱭᱟ᱾ ᱱᱚᱣᱟ ᱜᱮ ᱱᱤᱛᱟᱜ ᱠᱷᱚᱵᱚᱨ ᱫᱚ᱾ ᱪᱟᱞᱟᱣ ᱵᱚᱱ ᱱᱤᱛ ᱫᱚ ᱚᱱᱟ ᱴᱟᱺᱰᱤ ᱨᱮ, ᱦᱮᱸ? ᱴᱷᱤᱠ ᱜᱮᱭᱟ᱾ ᱞᱟᱹᱭ ᱟᱠᱚ ᱯᱮ᱾ ᱪᱚᱞᱚ᱾ ᱛᱚ ᱥᱟᱱᱟᱢ ᱫᱤᱥᱚᱢ ᱦᱚᱲ ᱠᱚ ᱟᱸᱡᱚᱢ ᱥᱟᱹᱛ ᱠᱮᱜᱼᱟ ᱵᱚᱱ, ᱡᱟᱦᱟᱸ ᱫᱚ ᱱᱚᱣᱟ ᱵᱮᱝᱜᱚᱞ ᱯᱚᱱᱚᱛ ᱨᱮᱱᱟᱜ ᱱᱚᱣᱟ ᱡᱟᱦᱟᱸ ᱵᱚᱨᱫᱷᱚᱢᱟᱱ ᱰᱤᱥᱴᱨᱤᱠᱴ, ᱦᱳᱭ, ᱱᱚᱣᱟ ᱵᱚᱨᱫᱷᱚᱢᱟᱱ ᱰᱤᱥᱴᱨᱤᱠᱴ ᱨᱮᱱᱟᱜ ᱱᱚᱣᱟ ᱵᱟᱨᱱᱯᱩᱨ ᱨᱮ ᱛᱮᱦᱮᱧ ᱡᱟᱦᱟᱸ ᱫᱚ ᱱᱚᱣᱟ ᱵᱷᱟᱨᱚᱛᱤ ᱵᱷᱚᱵᱚᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸ ᱥᱩᱯᱨᱤᱢᱳ ᱥᱟᱞᱠᱷᱟᱱ ᱢᱩᱨᱢᱩ ᱜᱚᱢᱠᱮ ᱥᱮ ᱡᱟᱦᱟᱸ ᱫᱚ ᱡᱤᱣᱮᱫ ᱵᱚᱱ ᱠᱚ ᱢᱮᱛᱟᱭ ᱠᱟᱱᱟ, ᱡᱟᱦᱟᱸ ᱫᱚ ᱯᱟᱹᱨᱥᱤ ᱡᱤᱛᱠᱟᱹᱨᱤᱭᱟᱹ ᱦᱚᱸᱠᱚ ᱢᱮᱛᱟᱭ ᱠᱟᱱᱟ, ᱩᱱᱤᱭᱟᱜ ᱯᱨᱳᱜᱨᱟᱢ ᱱᱚᱰᱮ ᱛᱟᱦᱮᱸ ᱞᱮᱱᱟ᱾ ᱟᱨ ᱡᱟᱦᱟᱸ ᱞᱮᱠᱟᱭ ᱞᱟᱹᱭ ᱦᱚᱪᱚ ᱠᱮᱜᱼᱟ, ᱱᱚᱣᱟ ᱢᱟᱹᱡᱷᱤ ᱯᱟᱨᱜᱟᱱᱟ ᱢᱚᱦᱚᱞ ᱥᱮ ᱱᱚᱰᱮᱱ ᱜᱮ ᱞᱳᱠᱟᱞ ᱥᱚᱝᱜᱚᱴᱷᱚᱱ ᱨᱮᱱ ᱞᱤᱰᱟᱨ ᱠᱚ ᱱᱚᱰᱮ ᱠᱚ ᱵᱚᱱᱫᱚ ᱦᱚᱪᱚ ᱠᱮᱜᱼᱟ ᱥᱮ ᱱᱚᱣᱟ ᱠᱚ ᱵᱟᱱᱪᱟᱞ ᱠᱮᱜᱼᱟ᱾ ᱛᱚ ᱚᱱᱟ ᱵᱟᱠᱷᱨᱟ ᱛᱮᱜᱮ ᱱᱚᱣᱟ ᱢᱳᱲ ᱨᱮ ᱥᱮ ᱱᱚᱣᱟ ᱪᱳᱣᱢᱟᱛᱷᱟ ᱨᱮ ᱱᱚᱰᱮ ᱱᱟᱜ ᱵᱤᱨᱳᱫᱷ ᱠᱚ ᱯᱨᱚᱫᱚᱨᱥᱚᱱ ᱟᱠᱟᱫᱼᱟ ᱥᱮ ᱠᱷᱟᱴᱚ ᱢᱟᱪᱷᱟᱛᱮ ᱠᱤᱪᱷᱩ ᱜᱟᱱ ᱥᱚᱢᱚᱭ ᱛᱮ ᱱᱚᱰᱮ ᱪᱟᱠᱟ ᱠᱚ ᱡᱟᱢ ᱞᱮᱜᱼᱟ᱾ ᱛᱚ ᱛᱮᱦᱮᱧ ᱵᱚᱱ ᱧᱮᱞᱮᱜᱼᱟ ᱡᱮ ᱟᱹᱰᱤ ᱩᱛᱟᱹᱨ ᱱᱚᱰᱮ ᱥᱮᱸᱜᱮᱞ ᱥᱮᱨᱟ, ᱥᱮᱸᱜᱮᱞ ᱥᱟᱨ, ᱥᱮᱸᱜᱮᱞ ᱠᱟᱹᱢᱤᱭᱟᱹ ᱠᱚ ᱥᱚᱦᱚᱨ ᱥᱮᱴᱮᱨ ᱟᱠᱟᱱᱟ᱾ ᱛᱚ ᱟᱸᱡᱚᱢ ᱥᱟᱹᱨᱤᱭᱟᱵᱚᱱ ᱱᱚᱰᱮ ᱢᱤᱫᱴᱮᱱ ᱡᱟᱦᱟᱸ ᱨᱳᱰ ᱠᱚ ᱡᱟᱢ ᱞᱮᱜᱼᱟ ᱠᱤᱪᱷᱩ ᱠᱷᱚᱱ ᱵᱟᱵᱚᱫ ᱫᱚ, ᱠᱤᱪᱷᱩ ᱠᱷᱚᱱ ᱵᱟᱵᱚᱫ ᱪᱮᱫ ᱠᱷᱟᱹᱛᱤᱨ, ᱪᱮᱫ ᱠᱟᱨᱚᱱ ᱛᱮ, ᱱᱚᱣᱟ ᱠᱟᱹᱴᱤᱡ ᱵᱚᱱ ᱟᱸᱡᱚᱢ ᱥᱟᱹᱛᱟ ᱱᱩᱭᱟᱜ ᱜᱚᱢᱠᱮᱭᱟᱜ ᱢᱚᱪᱟ ᱟᱲᱟᱝ ᱛᱮ᱾ ᱜᱚᱢᱠᱮ, ᱟᱵᱮᱱᱟᱜ ᱩᱯᱨᱩᱢ ᱯᱳᱭᱞᱳ ᱨᱮ? ᱟᱹᱞᱤᱧᱟᱜ ᱩᱯᱨᱩᱢ ᱫᱚ, ᱟᱹᱞᱤᱧ ᱫᱚ ᱡᱟᱢᱩᱲᱤᱭᱟ ᱵᱞᱚᱠ ᱨᱮᱱ ᱥᱟᱨᱱᱟ ᱫᱷᱚᱨᱚᱢ ᱯᱨᱮᱥᱤᱰᱮᱱᱴ ᱢᱟᱱᱚᱛᱟᱱ ᱛᱚᱯᱚᱱ ᱢᱟᱨᱰᱤ ᱜᱚᱢᱠᱮ᱾ ᱦᱳᱭ ᱜᱚᱢᱠᱮ, ᱢᱟ ᱛᱮᱦᱮᱧᱟᱜ ᱪᱮᱫ ᱥᱤᱪᱩᱭᱮᱥᱚᱱ ᱦᱩᱭᱮᱱ ᱛᱮ ᱟᱯᱮ ᱱᱚᱣᱟ ᱨᱳᱰ ᱨᱮ ᱟᱬᱜᱚ ᱯᱮ ᱵᱟᱫᱽᱫᱷᱚᱭᱮᱱᱟ? ᱛᱮᱦᱮᱧ ᱟᱞᱮ ᱱᱚᱰᱮ ᱡᱩᱵᱚ ᱢᱳᱨᱪᱟ ᱠᱷᱚᱱ ᱵᱷᱟᱨᱚᱛᱤ ᱵᱷᱚᱵᱚᱱ ᱨᱮ ᱢᱤᱫ ᱟᱹᱫᱤᱵᱟᱹᱥᱤ ᱵᱟᱧᱪᱟᱣ ᱠᱟᱹᱢᱤ ᱦᱚᱨᱟ ᱱᱚᱰᱮ ᱞᱮ ᱥᱟᱹᱛ ᱥᱟᱯᱲᱟᱣ ᱟᱠᱟᱫ ᱛᱟᱦᱮᱱᱟ᱾ ᱢᱮᱱᱠᱷᱟᱱ ᱟᱹᱰᱤ ᱫᱩᱠ ᱨᱮᱭᱟᱜ ᱵᱤᱥᱚᱭ, ᱱᱚᱰᱮ ᱱᱩᱠᱩ ᱡᱟᱦᱟᱸᱭ ᱞᱳᱠᱟᱞ ᱞᱤᱰᱟᱨ ᱮᱵᱚᱝ ᱜᱚᱢᱠᱮ ᱠᱚ ᱡᱟᱦᱟᱸᱭ ᱢᱮᱱᱟᱜ ᱠᱚᱣᱟ, ᱩᱱᱠᱩ ᱠᱤᱱ ᱫᱚ ᱱᱚᱣᱟ ᱟᱹᱫᱤᱵᱟᱹᱥᱤ ᱥᱚᱢᱟᱡᱽ ᱠᱟᱹᱢᱤ ᱦᱚᱨᱟ ᱵᱟᱝ ᱠᱚ ᱦᱩᱭ ᱛᱚᱨᱟᱣ ᱦᱚᱪᱚᱣᱟᱜ ᱛᱟᱞᱮᱭᱟ᱾ ᱱᱚᱣᱟ ᱵᱟᱝ ᱦᱩᱭ ᱨᱮᱭᱟᱜ ᱠᱟᱨᱚᱱ ᱫᱚ ᱟᱞᱮ ᱦᱚᱸ ᱟᱹᱰᱤ ᱫᱩᱠ ᱞᱮ ᱵᱩᱡᱽ ᱮᱫᱟ ᱡᱮ ᱟᱵᱚ ᱢᱤᱫᱴᱟᱝ ᱥᱟᱨᱱᱟ ᱫᱷᱚᱨᱚᱢ ᱠᱳᱰ ᱵᱟᱧᱪᱟᱣ ᱞᱟᱹᱜᱤᱫ ᱱᱚᱰᱮ ᱟᱵᱚ ᱥᱚᱢᱟᱡᱽ ᱡᱩᱢᱤᱫ ᱞᱟᱹᱜᱤᱫ ᱱᱚᱰᱮ ᱢᱤᱫᱴᱮᱱ ᱡᱩᱵᱚ ᱠᱚᱞᱮ ᱦᱚᱦᱚ ᱞᱮᱫ ᱠᱚᱣᱟ, ᱚᱱᱟ ᱥᱟᱶᱛᱮ ᱡᱩᱵᱚ ᱠᱚ ᱴᱨᱮᱱᱤᱝ ᱞᱟᱹᱜᱤᱫ ᱱᱚᱰᱮ ᱜᱮᱭᱟᱱ ᱮᱢ ᱨᱮᱱᱟᱜ ᱞᱮ ᱪᱮᱥᱴᱟ ᱞᱮᱫᱟ᱾ ᱢᱮᱱᱠᱷᱟᱱ ᱱᱚᱰᱮᱱ ᱠᱚ ᱞᱳᱠᱟᱞ ᱞᱤᱰᱟᱨ ᱡᱟᱦᱟᱸᱭ ᱠᱚ ᱠᱟᱱᱟ ᱠᱚ, ᱩᱱᱠᱩ ᱠᱤᱱᱛᱩ ᱚᱱᱟ ᱟᱞᱮ ᱚᱸᱰᱮ ᱠᱷᱚᱡ ᱠᱚ ᱡᱟᱸᱜᱮ ᱫᱟᱨᱟᱢ ᱞᱮᱫ ᱞᱮᱭᱟ ᱮᱵᱚᱝ ᱚᱱᱟ ᱵᱷᱟᱨᱚᱛᱤ ᱵᱷᱚᱵᱚᱱ ᱨᱮ ᱡᱚᱱᱚᱜ ᱟᱛᱮ ᱠᱚ ᱛᱤᱸᱜᱩ ᱟᱠᱟᱱ ᱛᱟᱦᱮᱸᱫ ᱟᱵᱚᱨᱮᱱ ᱟᱭᱳ ᱛᱟᱠᱚ, ᱜᱚᱜᱚ ᱛᱟᱠᱚ, ᱩᱱᱠᱩ ᱠᱤᱱᱛᱩ ᱟᱞᱮ ᱵᱟᱠᱚ ᱵᱤᱪᱟᱹᱨ ᱦᱚᱪᱚᱣᱟᱜ ᱞᱮᱭᱟ᱾ ᱚᱱᱟ ᱫᱚ ᱟᱞᱮ ᱯᱟᱦᱴᱟ ᱠᱷᱚᱱ ᱟᱹᱰᱤ ᱫᱩᱠ ᱨᱮᱭᱟᱜ ᱵᱤᱥᱚᱭ ᱠᱟᱱᱟ᱾ ᱟᱞᱮ ᱩᱱᱠᱩ ᱵᱟᱨᱛᱟ ᱮᱢ ᱥᱟᱱᱟᱭᱮᱫ ᱞᱮᱭᱟ, ᱪᱮᱫᱟᱜ ᱟᱵᱚ ᱟᱹᱫᱤᱵᱟᱹᱥᱤ ᱵᱚᱭᱦᱟ ᱱᱚᱝᱠᱟ ᱵᱚᱱ ᱞᱟᱹᱲᱦᱟᱹᱭ ᱠᱟᱱᱟ? ᱟᱞᱮ ᱡᱩᱫᱤ ᱵᱟᱹᱲᱤᱡ ᱵᱤᱪᱟᱹᱨ ᱛᱟᱦᱮᱸ ᱠᱚᱜ ᱛᱟᱞᱮᱭᱟ, ᱛᱟᱦᱚᱞᱮ ᱚᱸᱰᱮ ᱜᱮ ᱟᱯᱮ ᱫᱚᱯᱮ ᱯᱨᱚᱛᱤᱵᱟᱫ ᱠᱮᱞᱮᱭᱟ᱾ ᱢᱮᱱᱠᱷᱟᱱ ᱟᱞᱮᱭᱟᱜ ᱠᱟᱛᱷᱟ ᱵᱟᱝ ᱟᱸᱡᱚᱢ ᱠᱟᱛᱮ ᱛᱤᱦᱤᱧ ᱟᱞᱮ ᱯᱮ ᱞᱟᱜᱟ ᱠᱮᱫ ᱞᱮᱭᱟ᱾ ᱱᱚᱣᱟ ᱫᱚ ᱟᱹᱫᱤᱵᱟᱹᱥᱤ ᱟᱵᱚ ᱥᱟᱱᱛᱟᱲ ᱠᱚᱣᱟᱜ ᱟᱹᱰᱤ ᱢᱟᱨᱟᱝ ᱵᱟᱹᱲᱤᱡ ᱠᱟᱹᱢᱤ ᱨᱮᱵᱚᱱ ᱡᱚᱯᱲᱟᱣ ᱠᱟᱱᱟ᱾ ᱥᱟᱱᱟᱢ ᱠᱚ ᱡᱚᱦᱟᱨ᱾ ᱱᱚᱰᱮ ᱥᱮᱴᱮᱨ ᱟᱠᱟᱱ ᱟᱵᱚᱨᱮᱱ ᱥᱟᱱᱛᱟᱲᱤ ᱯᱟᱹᱨᱥᱤ ᱦᱩᱞᱜᱟᱹᱨᱤᱭᱟᱹ, ᱥᱟᱱᱛᱟᱲᱤ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ ᱥᱟᱶᱛᱮ ᱥᱟᱱᱟᱢ ᱱᱚᱜᱼᱚᱭ ᱥᱮᱸᱜᱮᱞ ᱨᱮᱱ ᱟᱨ ᱥᱟᱱᱛᱟᱲᱤ ᱯᱟᱹᱨᱥᱤ ᱫᱷᱚᱨᱚᱢ ᱫᱩᱞᱟᱹᱲᱤᱭᱟᱹ ᱡᱟᱦᱟᱸᱭ ᱯᱮ ᱡᱟᱣᱨᱟ ᱟᱠᱟᱱᱟ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱥᱚᱦᱟᱜ ᱫᱩᱞᱟᱹᱲ ᱵᱟᱲᱟᱭ ᱦᱚᱪᱚ ᱠᱟᱛᱮᱫ ᱟᱨ ᱠᱷᱟᱴᱚ ᱛᱮᱧ ᱞᱟᱹᱭᱟ, ᱛᱮᱦᱮᱧ ᱡᱟᱦᱟᱸ ᱱᱚᱜᱼᱚᱭ ᱟᱵᱚ ᱪᱷᱟᱛᱨᱚ ᱡᱩᱵᱚ ᱠᱚᱣᱟᱜ, ᱡᱩᱣᱟᱹᱱ ᱠᱚᱣᱟᱜ ᱡᱟᱦᱟᱸ ᱜᱟᱞᱢᱟᱨᱟᱣ ᱛᱟᱦᱮᱸ ᱠᱟᱱᱟ ᱱᱚᱣᱟ ᱵᱟᱱᱯᱩᱨ ᱟᱵᱚᱣᱟᱜ ᱢᱤᱫᱴᱟᱝ ᱦᱚᱞ ᱨᱮ, ᱵᱷᱟᱨᱚᱛᱤ ᱵᱷᱚᱵᱚᱱ ᱦᱚᱞ ᱨᱮ, ᱢᱮᱱᱠᱷᱟᱱ ᱛᱮᱦᱮᱧ ᱠᱤᱪᱷᱩ ᱜᱟᱱ ᱦᱚᱲ ᱚᱸᱰᱮ ᱵᱟᱠᱚ ᱢᱤᱴᱤᱝ ᱦᱚᱪᱚᱣᱟᱫ ᱵᱚᱱᱟ᱾ ᱚᱱᱟ ᱫᱚ ᱫᱩᱠ ᱨᱮᱱᱟᱜ ᱠᱟᱛᱷᱟ ᱫᱚ ᱵᱟᱝ ᱠᱟᱱᱟ᱾ ᱠᱟᱛᱷᱟ ᱫᱚ ᱱᱚᱣᱟ ᱠᱟᱱᱟ, ᱱᱩᱭ ᱛᱮᱦᱮᱧ ᱪᱮᱫᱟᱜ ᱥᱟᱞᱠᱷᱟᱱ ᱢᱩᱨᱢᱩ ᱠᱚ ᱟᱴᱚᱠ ᱠᱮᱫᱮᱭᱟ, ᱱᱚᱣᱟ ᱛᱮᱦᱮᱧ ᱵᱟᱰᱟᱭ ᱫᱚᱨᱠᱟᱨ ᱠᱟᱱᱟ᱾ ᱟᱨ ᱱᱚᱣᱟ ᱥᱳᱥᱟᱞ ᱢᱤᱰᱤᱭᱟ ᱛᱟᱞᱟᱛᱮ ᱟᱵᱚ ᱯᱩᱨᱟᱹ ᱵᱷᱟᱨᱚᱛ ᱨᱮᱱ ᱟᱹᱫᱤᱵᱟᱹᱥᱤ ᱥᱟᱱᱛᱟᱲ ᱠᱚᱵᱚᱱ ᱞᱟᱹᱭ ᱟᱠᱚᱣᱟ᱾ ᱛᱮᱦᱮᱧ ᱩᱱᱟᱹᱜ ᱩᱱᱟᱹᱜ ᱱᱮᱛᱟ ᱠᱚ ᱢᱤᱴᱤᱝ ᱠᱟᱱᱟ, ᱚᱠᱚᱭ ᱦᱚᱸ ᱵᱟᱠᱚ ᱵᱤᱨᱳᱫᱮᱫ ᱠᱚᱣᱟ, ᱟᱹᱫᱤᱵᱟᱹᱥᱤ ᱠᱚ ᱞᱟᱹᱜᱤᱫ ᱠᱚ ᱠᱟᱹᱢᱤ ᱠᱟᱱᱟ, ᱫᱤᱠᱩ ᱠᱚ ᱞᱟᱹᱜᱤᱫ ᱠᱚ ᱠᱟᱹᱢᱤ ᱠᱟᱱᱟ, ᱞᱮᱠᱤᱱ ᱥᱟᱞᱠᱷᱟᱱ ᱢᱩᱨᱢᱩ ᱪᱮᱫᱟᱜ ᱠᱚ ᱵᱤᱨᱳᱫᱮ ᱠᱟᱱᱟ? ᱱᱩᱭ ᱫᱚ ᱨᱟᱡᱟ ᱨᱟᱢ ᱢᱳᱦᱚᱱ ᱨᱟᱭ ᱞᱮᱠᱟᱭ ᱠᱟᱹᱢᱤ ᱠᱟᱱ ᱛᱟᱵᱚᱣᱟ᱾ ᱱᱩᱭ ᱫᱚ ᱨᱟᱡᱟ ᱨᱟᱢ ᱢᱳᱦᱚᱱ ᱨᱟᱭ ᱠᱟᱱᱟᱭ ᱟᱵᱚ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱨᱮᱱ᱾ ᱚᱱᱟᱛᱮ ᱛᱮᱦᱮᱧ ᱠᱚ ᱵᱤᱨᱳᱫ ᱠᱮᱫᱮᱭᱟ᱾ ᱛᱮᱦᱮᱧ ᱡᱟᱦᱟᱸᱭ ᱠᱚ ᱵᱤᱨᱳᱫ ᱟᱠᱟᱫᱟ, ᱱᱩᱠᱩ ᱵᱟᱠᱚ ᱵᱟᱰᱟᱭᱟ ᱥᱟᱞᱠᱷᱟᱱ ᱢᱩᱨᱢᱩ ᱪᱮᱫ ᱞᱟᱹᱜᱤᱫ ᱮ ᱠᱟᱹᱢᱤ ᱠᱟᱱᱟ᱾ ᱮᱠᱮᱱ ᱥᱟᱞᱠᱷᱟᱱ ᱢᱩᱨᱢᱩ ᱢᱚᱛᱚ ᱫᱚ ᱵᱟᱝ, ᱱᱚᱝᱠᱟ ᱫᱚ ᱨᱟᱡᱟ ᱨᱟᱢ ᱢᱳᱦᱚᱱ ᱨᱟᱭ ᱦᱚᱸᱠᱚ ᱵᱤᱨᱳᱫ ᱞᱮᱫᱮ ᱜᱮᱭᱟ, ᱟᱠᱚ ᱥᱚᱢᱟᱡᱽ ᱠᱷᱚᱡ ᱠᱚ ᱵᱟᱲ ᱞᱮᱫᱮ ᱜᱮᱭᱟ᱾ ᱢᱮᱱᱠᱷᱟᱱ ᱨᱟᱡᱟ ᱨᱟᱢ ᱢᱳᱦᱚᱱ ᱨᱟᱭ ᱤᱝᱨᱮᱡᱽ ᱠᱚ ᱜᱚᱲᱚ ᱟᱫᱮᱭᱟ, ᱥᱚᱛᱤᱫᱟᱦᱚ ᱯᱨᱚᱛᱷᱟ ᱵᱚᱱᱫ ᱮᱱᱟ᱾ ᱟᱨ ᱛᱤᱦᱤᱧ ᱦᱤᱱᱫᱩ ᱠᱚᱨᱮᱱ ᱡᱟᱦᱟᱸᱭ ᱡᱤᱣᱮᱫ ᱛᱮ ᱜᱚᱜᱚ ᱦᱚᱲ ᱵᱟᱵᱟ ᱦᱚᱲ ᱥᱟᱶ ᱛᱮᱠᱚ ᱨᱟᱯᱟᱜ ᱠᱚᱛᱮ ᱜᱚᱡ ᱟᱠᱟᱱ, ᱚᱱᱟ ᱠᱷᱚᱱ ᱛᱮᱦᱮᱧ ᱢᱩᱠᱛᱤ ᱠᱚ ᱧᱟᱢ ᱟᱠᱟᱫᱟ᱾ ᱚᱱᱠᱟ ᱜᱮ ᱛᱮᱦᱮᱧ ᱟᱵᱚᱨᱮᱱ ᱥᱟᱞᱠᱷᱟᱱ ᱢᱩᱨᱢᱩ ᱡᱟᱦᱟᱸᱭ ᱰᱟᱹᱱ ᱠᱟᱛᱮᱫ ᱠᱚ ᱜᱚᱡ ᱮᱫ ᱠᱚᱣᱟ, ᱡᱟᱦᱟᱸᱭ ᱟᱵᱚᱨᱮᱱ ᱡᱩᱣᱟᱹᱱ ᱠᱚᱲᱟ ᱠᱚ ᱦᱟᱲᱟᱢ ᱠᱚ ᱧᱩ ᱧᱩ ᱛᱮ ᱟᱫᱷᱟ ᱫᱤᱱ ᱨᱮᱠᱚ ᱧᱩ ᱜᱩᱡᱩᱜ ᱠᱟᱱᱟ, ᱜᱤᱫᱽᱨᱟᱹ ᱠᱚ ᱴᱩᱣᱟᱹᱨᱚᱜ ᱠᱟᱱ ᱛᱟᱠᱚᱣᱟ, ᱠᱚᱢ ᱵᱚᱭᱚᱥ ᱨᱮ ᱵᱟᱹᱦᱩ ᱠᱚ ᱨᱟᱺᱰᱤᱜ ᱠᱟᱱ ᱛᱟᱠᱚᱣᱟ, ᱩᱱᱠᱩᱣᱟᱜ ᱡᱤᱣᱤ ᱵᱟᱧᱪᱟᱣ ᱞᱟᱹᱜᱤᱫ ᱛᱮᱦᱮᱧ ᱮ ᱞᱟᱹᱲᱦᱟᱹᱭ ᱠᱟᱱᱟ᱾ ᱟᱨ ᱱᱚᱜᱼᱚ ᱱᱚᱣᱟ ᱵᱟᱝ ᱵᱟᱰᱟᱭ ᱛᱮ ᱛᱮᱦᱮᱧ ᱱᱩᱠᱩ ᱠᱚ ᱵᱤᱨᱳᱫᱷ ᱠᱟᱱᱟ᱾ ᱛᱮᱦᱮᱧ ᱱᱩᱭ ᱫᱚ ᱟᱵᱚᱨᱮᱱ ᱡᱤᱣᱮᱫ ᱵᱚᱸᱜᱟ, ᱚᱱᱟ ᱛᱮᱜᱮ ᱵᱚ ᱢᱮᱛᱟᱭ ᱠᱟᱱᱟ ᱨᱟᱡᱟ ᱢᱟ ᱨᱟᱡᱟ ᱨᱟᱢ ᱢᱳᱦᱚᱱ ᱨᱟᱭ ᱠᱟᱱᱟᱭ᱾ ᱡᱤᱣᱮᱫ ᱵᱚᱸᱜᱟ ᱠᱟᱱᱟᱭ ᱱᱩᱭ, ᱟᱵᱚ ᱥᱚᱢᱟᱡᱽ ᱡᱤᱣᱮᱫ ᱞᱟᱹᱜᱤᱫ ᱮ, ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ, ᱫᱤᱠᱩ ᱠᱚ ᱠᱤᱥᱟᱹᱬ ᱮᱱᱟ, ᱦᱟᱨᱟ ᱵᱩᱨᱩ ᱮᱱᱟ ᱠᱚ, ᱟᱠᱚᱣᱟᱜ ᱵᱷᱟᱥᱟ ᱦᱟᱥᱟ ᱛᱮ, ᱟᱠᱚᱣᱟᱜ ᱫᱷᱚᱨᱚᱢ ᱨᱮᱱᱟᱜ ᱟᱭᱰᱮᱱᱴᱤᱴᱤ ᱢᱮᱱᱟᱜ ᱛᱟᱠᱚᱣᱟ, ᱢᱮᱱᱠᱷᱟᱱ ᱟᱵᱚᱣᱟᱜ ᱫᱷᱚᱨᱚᱢ ᱩᱯᱨᱩᱢ ᱦᱚᱸ ᱵᱟᱹᱱᱩᱜᱼᱟ᱾ ᱢᱮᱱᱠᱷᱟᱱ ᱛᱮᱦᱮᱧ ᱱᱚᱜᱼᱚ ᱱᱚᱣᱟ ᱠᱚ ᱠᱟᱛᱷᱟ ᱛᱮᱦᱮᱧ ᱵᱟᱠᱚ ᱵᱤᱪᱟᱹᱨ ᱠᱟᱫᱟ, ᱵᱟᱠᱷᱟᱱ ᱵᱟᱝ ᱵᱟᱰᱟᱭ ᱛᱮ, ᱚᱱᱟᱛᱮ ᱛᱮᱦᱮᱧ ᱠᱚ ᱵᱤᱨᱳᱫᱷ ᱠᱮᱫᱟ᱾ ᱟᱵᱚᱨᱮᱱ ᱱᱩᱭ ᱨᱟᱡᱟ ᱨᱟᱢ ᱢᱳᱦᱚᱱ ᱨᱟᱭ ᱢᱤᱫ ᱫᱤᱱ ᱦᱤᱞᱳᱜ ᱮ ᱡᱤᱛᱠᱟᱹᱨᱚᱜᱼᱟ᱾ ᱡᱟᱦᱟᱸᱭ ᱛᱮᱦᱮᱧ ᱠᱚ ᱵᱤᱨᱳᱫᱷ ᱠᱟᱫᱟ, ᱩᱱᱠᱩ ᱟᱵᱚᱣᱟᱜ ᱜᱚᱲᱚ ᱨᱮᱠᱚ ᱦᱤᱡᱩᱜᱼᱟ ᱢᱤᱫ ᱫᱤᱱ ᱦᱤᱞᱳᱜ᱾ ᱱᱤᱭᱟᱹ ᱠᱚ ᱠᱟᱛᱷᱟ ᱢᱮᱱ ᱠᱟᱛᱮ ᱜᱮ ᱤᱧ ᱱᱚᱰᱮᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ, ᱟᱹᱫᱤᱵᱟᱹᱥᱤ ᱥᱮᱸᱜᱮᱞ ᱚᱵᱷᱤᱡᱟᱱ᱾ ᱟᱫᱚ ᱱᱚᱜᱼᱚᱭ ᱡᱮ ᱛᱮᱦᱮᱧ ᱟᱵᱚ ᱥᱮᱸᱜᱮᱞ ᱡᱩᱵᱚ ᱪᱷᱟᱛᱨᱚ ᱢᱚᱨᱪᱟ ᱯᱚᱥᱪᱤᱢ ᱵᱚᱝᱜᱚ ᱨᱟᱡᱽᱡᱚ ᱠᱚᱢᱤᱴᱤᱭᱟᱜ ᱥᱚᱢᱢᱮᱞᱚᱱ ᱛᱮᱦᱮᱧ ᱱᱚᱣᱟ ᱵᱟᱨᱱᱯᱩᱨ ᱨᱮᱭᱟᱜ ᱵᱷᱟᱨᱚᱛᱤ ᱵᱷᱚᱵᱚᱱ ᱨᱮ ᱛᱟᱦᱮᱸ ᱠᱟᱱᱟ᱾ ᱟᱫᱚ ᱟᱵᱚ ᱵᱚ ᱵᱟᱰᱟᱭ ᱧᱟᱢ ᱠᱮᱫ ᱜᱮᱭᱟ, ᱱᱚᱣᱟ ᱠᱟᱛᱷᱟ ᱠᱚ ᱞᱟᱹᱭ ᱠᱮᱫ ᱜᱮᱭᱟ, ᱟᱵᱚᱨᱮᱱ ᱠᱤᱪᱷᱩ ᱮᱱᱴᱤ ᱥᱳᱥᱟᱞ ᱱᱚᱣᱟ ᱟᱵᱚ ᱠᱚ ᱵᱟᱧᱪᱟᱞ ᱠᱮᱫ ᱛᱟᱵᱚᱱᱟ᱾ ᱢᱮᱱᱠᱷᱟᱱ ᱱᱚᱜᱼᱚᱭ ᱡᱮ ᱟᱵᱚ ᱵᱚ ᱠᱟᱹᱢᱤ ᱠᱮᱜᱼᱟ, ᱟᱵᱚ ᱱᱚᱣᱟ ᱡᱤᱛᱠᱟᱹᱨ ᱮᱱᱟ ᱵᱚ, ᱱᱚᱰᱮ ᱯᱨᱚᱫᱚᱨᱥᱚᱱ ᱠᱟᱛᱮ ᱫᱮᱠᱷᱟᱣ ᱠᱮᱜᱼᱟ ᱵᱚ ᱡᱮ ᱵᱟᱝᱟ, ᱟᱞᱮ ᱵᱟᱞᱮ ᱛᱟᱭᱚᱢ ᱟᱠᱟᱱᱟ, ᱟᱞᱮ ᱞᱮ ᱞᱟᱦᱟᱜ ᱠᱟᱱᱟ ᱟᱨ ᱞᱟᱦᱟᱜ ᱜᱮᱭᱟᱞᱮ᱾ ᱟᱨ ᱚᱱᱟ ᱫᱚ ᱮᱠᱢᱟᱛᱨᱚ ᱥᱟᱞᱠᱷᱟᱱ ᱢᱩᱨᱢᱩ ᱫᱟᱨᱟ᱾ ᱱᱤᱛ ᱦᱟᱹᱵᱤᱡ ᱛᱮ ᱥᱟᱞᱠᱷᱟᱱ ᱢᱩᱨᱢᱩ ᱚᱠᱟ ᱨᱮᱦᱚᱸ ᱵᱟᱭ ᱛᱟᱭᱚᱢ ᱟᱠᱟᱱᱟ, ᱯᱨᱚᱛᱛᱮᱠᱴᱤ ᱡᱟᱭᱜᱟ ᱨᱮᱭ ᱞᱟᱦᱟ ᱪᱟᱞᱟᱣ ᱟᱠᱟᱱᱟ᱾ ᱵᱚᱦᱩᱛ ᱵᱟᱫᱷᱟ ᱵᱤᱯᱚᱛᱛᱤ ᱡᱟᱦᱟᱸ ᱛᱤᱱᱟᱹᱜ ᱦᱮᱡ ᱟᱠᱟᱱ, ᱱᱩᱭ ᱱᱚᱝᱠᱟ ᱯᱷᱟᱭᱤᱴ ᱠᱟᱛᱮ ᱮᱠᱫᱚᱢᱮ ᱨᱟᱠᱟᱵ ᱪᱟᱞᱟᱣ ᱟᱠᱟᱱᱟ᱾ ᱟᱨ ᱵᱷᱟᱨᱚᱛ ᱫᱤᱥᱚᱢ ᱨᱮ ᱱᱩᱭ ᱢᱤᱫᱴᱮᱡ ᱜᱮ ᱱᱮᱛᱟ ᱦᱮᱱᱟᱭᱟ, ᱡᱟᱦᱟᱸᱭ ᱫᱚ ᱥᱟᱞᱠᱷᱟᱱ ᱢᱩᱨᱢᱩ ᱱᱚᱣᱟᱭ ᱠᱟᱹᱢᱤ ᱠᱟᱱ ᱛᱟᱵᱚᱱᱟ᱾ ᱟᱵᱚ ᱥᱟᱞᱠᱷᱟᱱ ᱢᱩᱨᱢᱩᱣᱟᱜ ᱯᱟᱹᱛᱭᱟᱹᱣ ᱫᱚᱦᱚᱭ ᱞᱟᱜᱟᱜᱼᱟ ᱡᱮ ᱱᱩᱭ ᱜᱮᱭ ᱫᱟᱲᱮᱭᱟᱜᱼᱟ ᱟᱨ ᱱᱩᱭ ᱜᱮ ᱟᱵᱚᱭ ᱡᱤᱛᱠᱟᱹᱨᱟ᱾ ᱯᱨᱚᱛᱛᱮᱠᱴᱤ ᱢᱟᱱᱣᱟ ᱱᱚᱣᱟ ᱯᱟᱹᱛᱭᱟᱹᱣ ᱵᱮᱱᱟᱣ ᱨᱟᱠᱟᱵ ᱞᱟᱜᱟᱣ ᱵᱚᱱᱟ᱾ ᱱᱩᱭ ᱟᱵᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱢᱟᱱ ᱥᱚᱱᱢᱟᱱ, ᱤᱡᱽᱡᱚᱛ, ᱟᱵᱟᱫᱤ ᱨᱮ ᱱᱚᱣᱟᱭ ᱵᱟᱧᱪᱟᱣ ᱛᱟᱵᱚᱱᱟ᱾ ᱚᱱᱟ ᱞᱟᱹᱜᱤᱫ ᱛᱮ ᱱᱩᱭ ᱱᱮᱛᱟ ᱠᱟᱱ ᱛᱟᱵᱚᱱᱟᱭ, ᱱᱩᱭᱟᱜ ᱱᱮᱛᱟ ᱛᱮ ᱟᱵᱚ ᱵᱚ ᱠᱟᱹᱢᱤᱭᱟ ᱟᱨ ᱟᱵᱚ ᱵᱚ ᱡᱤᱛᱠᱟᱹᱨᱚᱜᱼᱟ᱾ ᱠᱚ ᱡᱚᱦᱟᱨ, ᱤᱧ ᱫᱚ ᱚᱫᱷᱚᱨ ᱥᱚᱨᱮᱱ, ᱥᱟᱹᱛᱩᱲᱤ ᱵᱞᱚᱠ ᱥᱮᱸᱜᱮᱞ ᱯᱨᱮᱥᱤᱰᱮᱱᱴ᱾ ᱛᱚ ᱟᱵᱚ ᱛᱮᱦᱮᱧ ᱵᱚᱱ ᱵᱟᱰᱟᱭ ᱠᱟᱜ ᱢᱟ, ᱱᱚᱣᱟ ᱢᱤᱴᱤᱝ ᱡᱟᱦᱟᱸ ᱵᱚᱱ ᱥᱟᱯᱲᱟᱣ ᱞᱮᱫᱟ, ᱚᱱᱟ ᱫᱚᱵᱚᱱ ᱥᱟᱠᱥᱮᱥᱯᱷᱩᱞ ᱟᱠᱟᱫ ᱜᱮᱭᱟ, ᱦᱩᱭᱩᱜ ᱠᱟᱱ ᱜᱮᱭᱟ᱾ ᱠᱟᱨᱚᱱ ᱚᱸᱰᱮᱱ ᱠᱚ ᱟᱵᱚᱨᱮᱱ ᱠᱤᱪᱷᱩ ᱟᱵᱚ ᱵᱤᱨᱳᱫᱷᱤ ᱦᱚᱲ ᱠᱚ, ᱡᱟᱦᱟᱸ ᱫᱚ ᱢᱟᱹᱡᱷᱤ ᱢᱟᱯᱟᱡᱷᱤ ᱢᱟᱱᱰᱣᱟ, ᱩᱱᱠᱩᱣᱟᱜ ᱠᱤᱪᱷᱩ ᱠᱚᱨᱛᱚᱵᱽᱵᱚ ᱠᱚ ᱠᱚᱨᱟᱣ ᱟᱠᱟᱫᱟ᱾ ᱟᱹᱛᱩ ᱟᱹᱛᱩ ᱨᱮ ᱵᱩᱞ ᱢᱟᱛᱟᱞ ᱦᱚᱲ ᱠᱚᱠᱚ ᱵᱩᱡᱷᱟᱹᱣ ᱞᱮᱫ ᱠᱚᱣᱟ ᱡᱮ ᱥᱟᱞᱠᱷᱟᱱ ᱢᱩᱨᱢᱩ ᱱᱚᱰᱮ ᱟᱵᱚ ᱥᱚᱢᱟᱡᱽ ᱮ ᱦᱟᱹᱴᱤᱧ ᱮᱫᱟ ᱥᱮ ᱡᱷᱚᱜᱽᱲᱟ ᱦᱚᱪᱚᱭᱮᱫ ᱵᱚᱱᱟᱭ᱾ ᱱᱚᱜᱼᱚ ᱱᱚᱝᱠᱟ ᱵᱷᱩᱞ ᱵᱟᱨᱛᱟ ᱮᱢ ᱠᱟᱛᱮ ᱩᱱᱠᱩ ᱦᱚᱲ ᱠᱚ ᱦᱮᱡ ᱟᱹᱜᱩ ᱞᱮᱫ ᱠᱚᱣᱟ ᱟᱨ ᱚᱸᱰᱮ ᱟᱵᱚᱣᱟᱜ ᱵᱤᱨᱳᱫᱷ ᱨᱮ ᱱᱟᱨᱟ ᱠᱚ ᱞᱟᱜᱟᱣ ᱞᱮᱫᱟ᱾ ᱢᱮᱱᱠᱷᱟᱱ ᱩᱱᱠᱩ ᱴᱷᱮᱱ ᱠᱷᱚᱱ ᱢᱤᱫ ᱵᱟᱨ ᱠᱟᱛᱷᱟ ᱦᱚᱸ ᱵᱩᱡᱷᱟᱹᱣ ᱧᱟᱢ ᱮᱱᱟ, ᱠᱩᱞᱤ ᱵᱟᱲᱟ ᱠᱟᱛᱮ ᱡᱮ ᱪᱮᱫ ᱞᱟᱹᱜᱤᱫ ᱯᱮ ᱦᱮᱡ ᱠᱟᱱᱟ, ᱞᱟᱹᱭ ᱫᱟᱠᱚ ᱵᱟᱞᱮ ᱵᱟᱰᱟᱭᱟ, ᱢᱮᱱ ᱫᱟᱠᱚ ᱵᱟᱞᱮ ᱵᱟᱰᱟᱭᱟ᱾ ᱟᱨ ᱠᱩᱞᱤᱭᱮᱫ ᱠᱚᱣᱟᱞᱮ ᱛᱟᱦᱚᱞᱮ ᱡᱮ ᱥᱟᱞᱠᱷᱟᱱ ᱢᱩᱨᱢᱩ ᱱᱚᱰᱮ ᱦᱤᱡᱩᱜ ᱠᱟᱱᱟ ᱟᱹᱫᱤᱵᱟᱹᱥᱤ ᱠᱚ ᱵᱟᱧᱪᱟᱣ ᱞᱟᱹᱜᱤᱫ, ᱢᱮᱱᱫᱟ ᱦᱮᱸ ᱟᱞᱮ ᱫᱚ ᱢᱤᱫᱴᱮᱱ ᱜᱮᱞᱮ ᱦᱮᱡ ᱟᱠᱟᱱᱟ᱾ ᱛᱟᱦᱚᱞᱮ ᱱᱚᱰᱮ ᱵᱩᱡᱷᱟᱹᱣ ᱠᱟᱜ ᱢᱟᱵᱚᱱ ᱱᱚᱜᱼᱚ ᱱᱤᱭᱟᱹ ᱮᱞᱟᱠᱟ ᱨᱮᱜᱮ ᱢᱟᱹᱡᱷᱤ ᱢᱟᱯᱟᱡᱷᱤ ᱢᱟᱰᱣᱟ ᱡᱟᱦᱟᱸᱭ ᱢᱮᱱᱟᱜ ᱠᱚᱣᱟ, ᱱᱩᱠᱩ ᱫᱚ ᱡᱚᱢᱤᱫᱟᱨᱤ ᱦᱚᱲᱟᱜ ᱟᱹᱠᱷᱨᱤᱧ ᱠᱮᱱᱟ ᱵᱮᱪᱟ ᱨᱮ ᱢᱮᱱᱟᱜ ᱠᱚᱣᱟ, ᱩᱱᱠᱩᱣᱟᱜ ᱨᱩᱴᱤ ᱡᱟᱦᱟᱸᱛᱮ ᱵᱚᱱᱫᱚᱜᱼᱟ, ᱚᱱᱟ ᱵᱚᱱᱫᱚᱜ ᱞᱟᱹᱜᱤᱫ ᱜᱮ ᱛᱮᱦᱮᱧ ᱩᱱᱠᱩ ᱠᱚ ᱵᱩᱡᱷᱟᱹᱣ ᱧᱟᱢ ᱠᱮᱫᱟ ᱡᱮ ᱱᱚᱰᱮ ᱥᱮᱸᱜᱮᱞ ᱠᱚ ᱥᱮᱸᱜᱮᱞᱚᱜ ᱠᱟᱱᱟ᱾ ᱟᱫᱚ ᱩᱱᱠᱩ ᱢᱟᱹᱡᱷᱤ ᱢᱟᱹᱡᱷᱤ ᱠᱚ ᱟᱹᱛᱩ ᱟᱹᱛᱩ 16 ᱟᱱᱟ ᱴᱷᱮᱡ ᱢᱤᱫᱴᱮᱱ ᱜᱟᱞᱢᱟᱨᱟᱣ ᱠᱚ ᱫᱚᱦᱚ ᱠᱮᱫᱟ ᱟᱨ ᱚᱱᱠᱟ ᱞᱮᱠᱟ ᱠᱟᱛᱮ ᱟᱹᱛᱩ ᱨᱮ ᱵᱟᱨ ᱦᱚᱲ ᱠᱚ ᱜᱟᱱ ᱠᱟᱛᱮ ᱠᱚ ᱦᱮᱡ ᱞᱮᱱᱟ᱾ ᱟᱫᱚ ᱡᱟᱥᱴ ᱥᱮᱢ ᱱᱤᱭᱟᱹ ᱠᱷᱚᱡ ᱦᱚᱸ ᱠᱚᱢ ᱜᱮᱠᱚ ᱛᱟᱦᱮᱸ ᱠᱟᱱᱟ, ᱢᱮᱱᱠᱷᱟᱱ ᱟᱵᱚ ᱵᱟᱵᱚᱱ ᱠᱷᱚᱡᱽ ᱞᱮᱫᱟ ᱫᱟᱞ ᱛᱟᱯᱟᱢ, ᱟᱵᱚ ᱫᱚ ᱥᱩᱥᱴᱷᱚ ᱵᱷᱟᱵᱽᱛᱮ ᱞᱤᱜᱮᱞ ᱵᱷᱟᱵᱽ ᱛᱮᱵᱚᱱ ᱠᱷᱚᱡᱚᱜ ᱠᱟᱱᱟ ᱟᱱᱫᱳᱞᱚᱱ᱾ ᱟᱨ ᱱᱚᱜᱼᱚᱭ ᱡᱮ ᱵᱟᱱᱯᱩᱨ ᱮᱞᱟᱠᱟ ᱨᱮ ᱵᱟᱝ ᱦᱩᱭᱩᱜ ᱠᱟᱱᱟ ᱢᱮᱱᱛᱮ ᱫᱚ ᱵᱟᱝᱟ, ᱵᱷᱟᱨᱚᱛᱤ ᱵᱷᱚᱵᱚᱱ ᱨᱮ ᱵᱟᱝ ᱦᱩᱭ ᱞᱮᱱᱟ, ᱞᱮᱠᱤᱱ ᱱᱚᱰᱮ ᱵᱚᱱ ᱠᱚᱨᱟᱣᱮᱫᱼᱟ᱾ ᱟᱭ ᱵᱤᱨᱳᱫᱷ ᱯᱨᱚᱫᱚᱨᱥᱚᱱ ᱠᱚᱨᱟᱣ ᱠᱮᱫᱟ, ᱟᱵᱚ ᱮᱠᱫᱚᱢ ᱤᱱᱴᱟᱨᱱᱮᱥᱱᱟᱞ ᱦᱟᱭ ᱞᱮᱵᱮᱞ ᱤᱭᱟᱹ ᱨᱮ ᱩᱪᱷᱟᱹᱱᱚᱜᱼᱟ᱾ ᱞᱮᱠᱤᱱ ᱩᱱᱤ ᱵᱩᱡᱷᱟᱹᱣ ᱠᱟᱜ ᱢᱟ, ᱟᱡ ᱮ ᱵᱩᱡᱷᱟᱹᱣ ᱠᱟᱜ ᱢᱟ, ᱡᱟᱦᱟᱸ ᱦᱚᱲ ᱟᱵᱚ ᱦᱚᱸ ᱤᱭᱟᱹ ᱦᱟᱛᱟᱣ ᱢᱟ, ᱡᱮ ᱡᱟᱦᱟᱸᱭ ᱠᱚ ᱚᱸᱰᱮ ᱠᱚ ᱛᱟᱦᱮᱸ ᱠᱟᱱᱟ, ᱟᱵᱚᱨᱮᱱ ᱦᱚᱲ ᱠᱟᱱ ᱜᱮᱭᱟ ᱠᱚ, ᱩᱱᱠᱩ ᱟᱵᱚ ᱦᱚᱸᱵᱚᱱ ᱵᱩᱡᱷᱟᱹᱣ ᱠᱚᱣᱟ ᱡᱮ ᱟᱯᱮ ᱥᱟᱞᱠᱷᱟᱱ ᱢᱩᱨᱢᱩ ᱱᱚᱰᱮ ᱢᱤᱴᱤᱝ ᱯᱮ ᱵᱤᱨᱳᱫᱷ ᱠᱮᱫᱟ, ᱢᱟᱱᱮ ᱥᱟᱱᱛᱟᱲ ᱥᱚᱢᱟᱡᱽ ᱟᱞᱚ ᱞᱟᱦᱟᱜ ᱢᱟ, ᱱᱚᱣᱟ ᱯᱮ ᱵᱤᱨᱳᱫᱷ ᱠᱟᱱᱟ᱾ ᱴᱷᱤᱠ, ᱥᱟᱞᱠᱷᱟᱱ ᱢᱩᱨᱢᱩ ᱪᱤᱱᱦᱟᱹᱣ ᱛᱟᱵᱚᱱ ᱯᱮ, ᱛᱟᱨᱯᱚᱨᱮ ᱵᱩᱡᱷᱟᱹᱣ ᱯᱮ, ᱛᱟᱨᱯᱚᱨᱮ ᱚᱱᱠᱟᱱ ᱠᱟᱹᱢᱤ ᱨᱮᱯᱮ ᱟᱬᱜᱚᱜᱼᱟ᱾ ᱛᱮᱦᱮᱧ ᱩᱱᱠᱩ ᱦᱚᱲ ᱵᱟᱝ ᱠᱚ ᱵᱩᱡᱽ ᱠᱟᱫᱟ, ᱵᱟᱝ ᱵᱩᱡᱽ ᱠᱟᱨᱚᱱ ᱛᱮ ᱛᱮᱦᱮᱧ ᱱᱚᱣᱟ ᱡᱤᱱᱤᱥ ᱠᱚ ᱠᱚᱨᱟᱣ ᱠᱟᱫᱟ᱾ ᱞᱮᱠᱤᱱ ᱱᱚᱣᱟ ᱟᱵᱚ ᱥᱟᱠᱥᱮᱥᱯᱷᱩᱞ ᱠᱟᱫᱟ ᱵᱚᱱ, ᱠᱟᱨᱚᱱ ᱛᱮᱦᱮᱧ ᱟᱡ ᱫᱚ ᱚᱸᱰᱮ ᱟᱵᱚᱭ ᱵᱤᱨᱳᱫᱷ ᱠᱟᱫ ᱵᱚᱱᱟ, ᱞᱮᱠᱤᱱ ᱟᱵᱚ ᱛᱮᱦᱮᱧ ᱯᱩᱨᱟᱹ ᱮᱠᱫᱚᱢ ᱫᱤᱥᱚᱢ ᱨᱮ ᱵᱤᱨᱳᱫᱷ ᱠᱟᱛᱮ ᱟᱵᱚ ᱵᱚᱱ ᱧᱮᱞ ᱩᱫᱩᱜ ᱠᱮᱫᱟ ᱡᱮ ᱛᱮᱦᱮᱧ ᱱᱩᱠᱩ ᱥᱚᱴᱷᱤᱠ ᱰᱟᱦᱟᱨ ᱨᱮᱠᱚ ᱠᱟᱹᱢᱤ ᱠᱟᱱᱟ, ᱞᱤᱜᱮᱞ ᱨᱮᱠᱚ ᱠᱟᱹᱢᱤ ᱠᱟᱱᱟ᱾ ᱞᱤᱜᱮᱞ ᱠᱟᱛᱮ ᱨᱮᱦᱚᱸ ᱯᱩᱞᱤᱥ ᱯᱨᱚᱥᱟᱥᱚᱱ ᱵᱟᱠᱚ ᱜᱚᱲᱚᱣᱟᱫ ᱵᱚᱱᱟ᱾ ᱛᱚ ᱡᱟᱠ ᱜᱮ ᱟᱵᱚ ᱪᱮᱛᱟᱱ ᱨᱮ ᱡᱟᱦᱟᱱᱟᱜ ᱵᱟᱝ ᱦᱩᱭ ᱠᱟᱱᱟ, ᱯᱩᱞᱤᱥ ᱯᱨᱚᱥᱟᱥᱚᱱ ᱥᱮᱫ ᱠᱷᱚᱱ ᱩᱱᱠᱩ ᱵᱚᱱ ᱥᱟᱨᱦᱟᱣ ᱠᱚᱣᱟ᱾